ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱠᱮᱱᱫᱨᱤᱭᱚ ᱢᱚᱱᱛᱨᱤ ᱥᱚᱵᱷᱟ ᱤᱨᱟᱹᱞ ᱟᱱᱟᱜ ᱠᱮᱱᱫᱨᱤᱭᱚ ᱵᱮᱛᱚᱱ ᱠᱚᱢᱤᱥᱚᱱ ᱛᱮᱭᱟᱨ ᱨᱮᱭᱟᱜ ᱚᱱᱩᱢᱳᱫᱚᱱ ᱮ ᱮᱢ ᱟᱠᱟᱫᱟ᱾ ᱢᱚᱱᱛᱨᱤ ᱢᱟᱰᱮᱨᱟ ᱨᱮ ᱠᱚᱢᱤᱥᱚᱱᱟᱜ ᱠᱟᱹᱢᱤ ᱦᱚᱨᱟ ᱦᱚᱸ ᱜᱚᱴᱟᱣ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱟᱛᱟᱨ ᱥᱮᱫ ᱛᱮ ᱱᱟᱣᱟ ᱫᱤᱞᱞᱤ ᱨᱮ ᱠᱮᱱᱫᱨᱤᱭᱚ ᱢᱚᱱᱛᱨᱤ ᱢᱟᱰᱮᱨᱟᱣᱟᱜ ᱫᱩᱯᱲᱩᱵ ᱛᱟᱭᱚᱢ ᱛᱚᱛᱛᱷᱚ ᱟᱨ ᱥᱚᱢᱯᱨᱚᱪᱟᱨ ᱢᱚᱱᱛᱨᱤ ᱚᱥᱥᱤᱱᱤ ᱵᱳᱭᱥᱱᱚᱵ ᱠᱷᱚᱵᱚᱨᱤᱭᱟᱹ ᱛᱟᱞᱢᱟ ᱴᱷᱮᱱ ᱮ ᱞᱟᱹᱭ ᱥᱚᱫᱚᱨ ᱟᱠᱟᱫᱟ᱾ ᱛᱮᱭᱟᱨ ᱦᱩᱭ ᱥᱟᱹᱛ ᱞᱮᱱᱠᱷᱟᱱ ᱜᱮ ᱠᱚᱢᱤᱥᱚᱱ 18 ᱪᱟᱸᱫᱚ ᱵᱷᱤᱛᱨᱤ ᱛᱮ ᱟᱠᱚᱣᱟᱜ ᱥᱩᱯᱟᱨᱤᱥ ᱠᱚ ᱥᱟᱢᱟᱝᱟ᱾ ᱵᱮᱛᱚᱱ ᱠᱚᱢᱤᱥᱚᱱ ᱨᱮ ᱢᱤᱫ ᱡᱚᱱᱟ ᱯᱟᱨᱥᱮᱛ, ᱯᱟᱨᱴ ᱴᱟᱭᱤᱢ ᱢᱤᱫ ᱥᱚᱦᱮᱫ ᱥᱟᱶᱛᱮ ᱢᱤᱫ ᱥᱚᱦᱮᱫ ᱥᱩᱛᱨᱮᱛ ᱦᱚᱸᱭ ᱛᱟᱦᱮᱱᱟ᱾ ᱱᱚᱛᱮ ᱢᱚᱱᱛᱨᱤ ᱥᱚᱵᱷᱟ ᱫᱚ 2025-26 ᱱᱤᱨᱚᱱ ᱚᱠᱛᱚ ᱨᱮᱱᱟᱜ ᱪᱟᱥ ᱨᱮ ᱯᱷᱚᱥᱯᱷᱚᱨᱟᱥ ᱥᱟᱶᱛᱮ ᱯᱚᱴᱟᱥ ᱥᱟᱨ ᱪᱮᱛᱟᱱ 37,952 ᱠᱟᱨᱳᱲ ᱴᱟᱠᱟ ᱨᱮᱭᱟᱜ ᱵᱷᱚᱨᱛᱩᱠᱤ ᱮᱢ ᱵᱤᱥᱚᱭ ᱦᱚᱸ ᱚᱱᱩᱢᱳᱫᱚᱱ ᱮ ᱮᱢ ᱟᱠᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ ᱦᱚᱭ ᱦᱤᱸᱥᱤᱫ ᱵᱚᱱᱚᱫᱚᱞ ᱡᱮᱜᱮᱛ ᱡᱟᱠᱟᱛ ᱨᱮ ᱚᱨᱥᱚᱝ ᱯᱟᱲᱟᱜ ᱠᱟᱱᱟ ᱢᱮᱱᱛᱮ ᱱᱚᱣᱟ ᱨᱮᱭᱟᱜ ᱢᱚᱠᱟᱵᱤᱞᱟ ᱨᱮ ᱡᱟᱹᱨᱩᱲᱟᱱᱟᱜ ᱟᱨ ᱴᱷᱤᱠᱟᱹ ᱵᱩᱴᱟᱹ ᱯᱟᱹᱣᱲᱤ ᱦᱟᱛᱟᱣ ᱨᱮᱭᱟᱜ ᱞᱟᱹᱠᱛᱤ ᱪᱮᱛᱟᱱ ᱡᱳᱨ ᱮ ᱮᱢ ᱟᱠᱟᱫᱟ᱾ ᱛᱮᱦᱮᱧ ᱱᱟᱣᱟ ᱫᱤᱞᱞᱤ ᱨᱮ ᱡᱮᱜᱮᱛᱟᱹᱨᱤ ᱥᱳᱨᱚ ᱡᱳᱴ IASA ᱟᱜ ᱤᱨᱟᱹᱞ ᱟᱱᱟᱜ ᱡᱚᱢᱮᱞᱟᱭ ᱨᱮ ᱵᱷᱟᱥᱚᱱ ᱮᱢ ᱚᱠᱛᱮ ᱨᱟᱥᱴᱨᱚᱯᱚᱛᱤ ᱫᱚ ᱩᱨᱤᱡ ᱥᱟᱺᱦᱤᱡ ᱮ ᱞᱟᱹᱭ ᱠᱟᱫᱟ ᱡᱮ ᱵᱷᱟᱨᱚᱛ ᱫᱚ ᱦᱚᱭ ᱦᱤᱸᱥᱤᱫ ᱵᱚᱱᱚᱫᱚᱞ ᱢᱚᱠᱟᱵᱤᱞᱟ ᱨᱮ ᱮᱠᱨᱟᱲ ᱢᱮᱱᱟᱭᱟ, ᱥᱟᱶᱛᱮ ᱚᱱᱟ ᱞᱟᱹᱭᱛᱮ ᱠᱚᱰᱨᱟ ᱯᱟᱹᱣᱲᱤ ᱦᱟᱛᱟᱣ ᱮᱫᱟ᱾ ᱩᱱᱤ ᱫᱚ ᱟᱨᱦᱚᱸᱭ ᱢᱮᱱ ᱟᱠᱟᱫᱟ, ᱵᱷᱟᱨᱚᱛ ᱟᱨ ᱡᱮᱜᱮᱛ ᱨᱮᱭᱟᱜ ᱡᱩᱫᱟᱹ ᱡᱩᱫᱟᱹ ᱥᱚᱥᱱᱚᱜ ᱥᱮᱫᱟᱭ ᱵᱤᱫᱟᱹᱞ ᱠᱷᱚᱱ ᱜᱮ ᱵᱮᱲᱟ ᱜᱮ ᱡᱤᱭᱚᱱ ᱟᱨ ᱫᱟᱲᱮ ᱨᱮᱱ ᱢᱩᱞ ᱨᱮᱦᱮᱫ ᱢᱮᱱᱛᱮ ᱢᱟᱹᱱ ᱠᱚ ᱮᱢ ᱟᱹᱜᱩ ᱟᱠᱟᱫᱮᱭᱟ᱾ ᱞᱟᱹᱭ ᱛᱚᱨᱟ ᱞᱮᱠ ᱠᱟᱱᱟ, ᱚᱱᱟ ᱟᱠᱷᱲᱟ ᱨᱮ ᱡᱮᱜᱮᱛ ᱡᱟᱠᱟᱛ ᱨᱮᱱ 124 ᱜᱚᱴᱟᱝ ᱫᱤᱥᱚᱢ ᱟᱨ 40 ᱡᱚᱱᱟ ᱠᱷᱚᱱ ᱰᱷᱮᱨ ᱢᱚᱱᱛᱨᱤ ᱚᱱᱟ ᱡᱚᱢᱮᱞᱟᱭ ᱨᱮᱠᱚ ᱥᱮᱞᱮᱫ ᱞᱮᱱᱟ᱾ ᱩᱯᱚᱨᱟᱥᱴᱨᱚᱯᱚᱛᱤ ᱢᱟᱱᱚᱛᱟᱱ ᱥᱤ.ᱯᱤ. ᱨᱟᱫᱷᱟᱠᱨᱤᱥᱱᱟᱱ ᱥᱮᱥᱮᱞᱥ ᱥᱟᱸᱜᱷᱟᱨ ᱢᱩᱪᱟᱹᱫ ᱠᱟᱛᱮ ᱛᱮᱦᱮᱧ ᱥᱮᱛᱟᱜ ᱚᱠᱛᱮ ᱠᱳᱭᱮᱢᱵᱟᱴᱩᱨ ᱨᱮ ᱥᱮᱴᱮᱨ ᱟᱠᱟᱱᱟ᱾ ᱩᱱᱤ ᱫᱚ ᱥᱮᱥᱮᱞᱥ ᱨᱮ ᱱᱟᱣᱟ ᱵᱟᱪᱷᱱᱟᱣ ᱟᱠᱟᱱ ᱨᱟᱥᱴᱨᱚᱯᱚᱛᱤ ᱰᱚᱠᱴᱚᱨ ᱯᱮᱴᱨᱤᱠ ᱦᱟᱨᱢᱤᱱᱤᱭᱟᱜ ᱠᱤᱨᱤᱭᱟᱹ ᱟᱛᱟᱝ ᱟᱠᱷᱲᱟ ᱨᱮ ᱥᱮᱞᱮᱫ ᱞᱮᱱᱟ᱾ ᱢᱤᱫ ᱩᱪᱷᱟᱹᱱ ᱨᱮ ᱵᱤᱫᱮᱥ ᱢᱚᱱᱛᱨᱚᱠ ᱯᱟᱦᱴᱟ ᱠᱷᱚᱱ ᱞᱟᱹᱭ ᱥᱚᱫᱚᱨ ᱟᱠᱟᱱᱟ, ᱥᱟᱸᱜᱷᱟᱨ ᱚᱠᱛᱮ ᱩᱯᱚᱨᱟᱥᱴᱨᱚᱯᱚᱛᱤ ᱫᱚ ᱨᱟᱥᱴᱨᱚᱯᱚᱛᱤ ᱰᱚᱠᱴᱚᱨ ᱯᱮᱴᱨᱤᱠ ᱦᱟᱨᱢᱮᱱᱤ ᱟᱨ ᱩᱯᱚᱨᱟᱥᱴᱨᱚᱯᱚᱛᱤ ᱥᱮᱵᱟᱥᱛᱤᱭᱟᱱ ᱯᱤᱞᱞᱮ ᱥᱟᱶᱛᱮ ᱦᱚᱸᱭ ᱧᱟᱯᱟᱢ ᱟᱠᱟᱱᱟ᱾ ᱜᱟᱯᱟᱞᱢᱟᱨᱟᱣ ᱨᱮ ᱵᱷᱟᱨᱚᱛ ᱟᱨ ᱥᱮᱥᱮᱞᱥ ᱢᱩᱫᱽᱨᱮ ᱟᱹᱰᱤ ᱞᱮᱠᱟᱱ ᱵᱟᱨ ᱯᱟᱦᱴᱟᱨᱤ ᱵᱷᱟᱹᱜᱤᱭᱟᱹᱫᱟᱨᱤ ᱟᱨᱦᱚᱸ ᱠᱟᱡᱟᱠ ᱧᱚᱜ ᱞᱟᱹᱜᱤᱫ ᱢᱤᱫ ᱢᱚᱛ ᱛᱮᱠᱤᱱ ᱢᱚᱛ ᱟᱠᱟᱱᱟ᱾ ᱞᱟᱹᱭ ᱛᱚᱨᱟ ᱞᱮᱠ ᱠᱟᱱᱟ, ᱥᱟᱸᱜᱷᱟᱨ ᱚᱠᱛᱮ ᱩᱯᱚᱨᱟᱥᱴᱨᱚᱯᱚᱛᱤ ᱢᱚᱨᱤᱥᱟᱥ ᱨᱮᱱ ᱢᱟᱨᱟᱝ ᱢᱚᱱᱛᱨᱤ ᱰᱚᱠᱴᱚᱨ ᱱᱚᱵᱤᱱ ᱪᱚᱱᱫᱨᱚ ᱨᱟᱢᱜᱩᱞᱟᱢ ᱥᱟᱶᱛᱮ ᱦᱚᱸᱭ ᱧᱟᱯᱟᱢ ᱟᱠᱟᱱᱟ᱾ ᱯᱚᱪᱷᱤᱢ ᱵᱟᱝᱞᱟ ᱦᱟᱞᱚ 12 ᱜᱚᱴᱟᱝ ᱯᱚᱱᱚᱛ ᱟᱨ ᱠᱮᱱᱫᱨᱚ ᱥᱟᱥᱤᱛ ᱮᱞᱟᱠᱟ ᱨᱮ ᱛᱮᱦᱮᱧ ᱠᱷᱚᱱᱟᱜ ᱜᱮ ᱵᱷᱳᱴᱟᱨ ᱛᱟᱹᱞᱤᱠᱟ ᱨᱮ ᱧᱩᱢᱟᱱᱟᱜ ᱥᱩᱫᱷᱟᱹᱨ ᱠᱟᱹᱢᱤ ᱦᱚᱨᱟ SIR ᱪᱟᱹᱞᱩᱜ ᱠᱟᱱᱟ᱾ ᱥᱤᱨᱟᱹ ᱵᱟᱪᱷᱚᱱ ᱠᱚᱢᱤᱥᱚᱱᱟᱨ ᱜᱮᱭᱟᱱᱮᱥ ᱠᱩᱢᱟᱨ ᱦᱚᱞᱟ ᱱᱟᱣᱟ ᱫᱤᱞᱞᱤ ᱨᱮᱭᱟᱜ ᱵᱤᱜᱽᱜᱟᱱ ᱵᱷᱚᱵᱚᱱ ᱨᱮ ᱢᱤᱫ ᱠᱷᱚᱵᱚᱨᱤᱭᱟᱹ ᱡᱚᱢᱮᱞᱟᱭ ᱨᱮᱭ ᱞᱟᱹᱭ ᱠᱟᱫᱟ, ᱡᱟᱦᱟᱸ ᱡᱟᱦᱟᱸ ᱴᱚᱴᱷᱟ ᱨᱮ SIR ᱦᱩᱭ ᱞᱟᱹᱜᱤᱫᱚᱜ ᱠᱟᱱᱟ, ᱚᱸᱰᱮ ᱵᱩᱛᱷ ᱛᱟᱹᱨᱤ ᱨᱮᱱ ᱚᱯᱷᱤᱥᱟᱨ, BLO ᱠᱚ ᱵᱷᱳᱴ ᱠᱚ ᱮᱢᱮᱫ ᱮᱱᱩᱢᱟᱨᱮᱥᱚᱱ ᱯᱷᱚᱨᱢ ᱠᱚ ᱮᱢᱟ ᱠᱚᱣᱟ᱾ ᱩᱱᱠᱩ ᱦᱚᱲ ᱛᱮᱦᱮᱧ ᱠᱷᱚᱱᱟᱜ ᱜᱮ ᱱᱟᱣᱟ ᱯᱷᱚᱨᱢ ᱪᱷᱟᱯᱟ ᱟᱨ BLO ᱠᱚᱣᱟᱜ ᱴᱨᱮᱱᱤᱝ ᱨᱮᱭᱟᱜ ᱠᱟᱹᱢᱤ ᱮᱦᱚᱵ ᱟᱠᱟᱱᱟ᱾ 4 ᱱᱚᱵᱷᱮᱢᱵᱚᱨ ᱠᱷᱚᱱᱟᱜ 4 ᱰᱤᱥᱮᱢᱵᱚᱨ ᱦᱟᱹᱵᱤᱡ ᱱᱚᱣᱟ ᱮᱱᱩᱢᱟᱨᱮᱥᱚᱱ ᱠᱟᱹᱢᱤ ᱦᱚᱨᱟ ᱪᱟᱞᱟᱜᱼᱟ᱾ ᱠᱷᱚᱥᱲᱟ ᱵᱷᱳᱴᱟᱨ ᱛᱟᱹᱞᱤᱠᱟ ᱩᱪᱷᱟᱹᱱᱚᱜᱼᱟ 9 ᱰᱤᱥᱮᱢᱵᱚᱨ᱾ ᱮᱱᱦᱤᱞᱳᱜ ᱠᱷᱚᱱᱟᱜ 2026 ᱨᱮᱭᱟᱜ 8 ᱡᱟᱱᱩᱣᱟᱨᱤ ᱦᱟᱹᱵᱤᱡ ᱱᱚᱣᱟ ᱞᱟᱹᱭᱛᱮ ᱡᱟᱦᱟᱱᱟᱜ ᱞᱟᱹᱞᱤᱥ ᱟᱨ ᱵᱟᱝ ᱟᱯᱚᱛᱛᱤ ᱦᱚᱸ ᱵᱟᱲᱟᱭ ᱦᱚᱪᱚ ᱜᱟᱱᱚᱜᱼᱟ᱾ 31 ᱡᱟᱱᱩᱣᱟᱨᱤ ᱦᱟᱹᱵᱤᱡ ᱱᱚᱣᱟ ᱞᱟᱹᱭᱛᱮ ᱥᱩᱱᱟᱱᱤ ᱟᱨ ᱡᱟᱪᱟᱭ ᱠᱟᱹᱢᱤ ᱦᱚᱨᱟ ᱪᱟᱞᱟᱜᱼᱟ᱾ ᱪᱩᱲᱟᱹᱣᱱᱟ ᱵᱷᱳᱴᱟᱨ ᱛᱟᱹᱞᱤᱠᱟ ᱩᱪᱷᱟᱹᱱᱚᱜᱼᱟ 2026 ᱥᱟᱞᱮ ᱨᱮᱭᱟᱜ 7 ᱯᱷᱮᱵᱽᱨᱩᱣᱟᱨᱤ᱾ ᱵᱟᱱᱟᱨ ᱵᱟᱪᱷᱚᱱ ᱠᱚᱢᱤᱥᱚᱱᱟᱨ ᱰᱚᱠᱴᱚᱨ ᱥᱩᱠᱵᱤᱨ ᱥᱟᱱᱫᱩ ᱟᱨ ᱰᱚᱠᱴᱚᱨ ᱵᱤᱵᱮᱠ ᱡᱳᱥᱤ ᱥᱮᱴᱮᱨ ᱛᱟᱦᱮᱸ ᱨᱮ ᱚᱱᱟ ᱠᱷᱚᱵᱚᱨᱤᱭᱟᱹ ᱡᱚᱢᱮᱞᱟᱭ ᱨᱮ ᱜᱮᱭᱟᱱᱮᱥ ᱠᱩᱢᱟᱨ ᱟᱨᱦᱚᱸᱭ ᱞᱟᱹᱭ ᱠᱟᱫᱟ, ᱵᱷᱳᱴᱟᱨ ᱛᱟᱹᱞᱤᱠᱟ ᱯᱷᱟᱨᱪᱟ ᱟᱨ ᱱᱤᱨᱵᱷᱩᱞ ᱦᱩᱭ ᱚᱪᱚᱭ ᱞᱟᱹᱜᱤᱫ ᱜᱮ SIR ᱠᱟᱹᱢᱤ ᱫᱚ ᱥᱟᱵ ᱟᱠᱟᱱᱟ᱾ ᱵᱟᱪᱷᱚᱱ ᱠᱚᱢᱤᱥᱚᱱ ᱨᱮ SIR ᱩᱪᱷᱟᱹᱱ ᱥᱚᱫᱚᱨ ᱛᱟᱭᱚᱢ ᱚᱱᱟ ᱞᱟᱹᱭᱛᱮ ᱵᱟᱲᱟᱭ ᱦᱚᱪᱚ ᱞᱟᱹᱜᱤᱫ ᱯᱚᱪᱷᱤᱢ ᱵᱟᱝᱞᱟ ᱨᱮᱱ ᱥᱤᱨᱟᱹ ᱵᱟᱪᱷᱚᱱ ᱟᱫᱷᱤᱠᱟᱨᱤᱠ ᱢᱚᱱᱳᱡᱽ ᱟᱜᱚᱨᱣᱟᱞ ᱛᱮᱦᱮᱧ ᱡᱚᱛᱚᱢ ᱫᱚᱞ ᱟᱛᱮ ᱫᱩᱯᱲᱩᱵ ᱨᱮ ᱥᱮᱞᱮᱫ ᱟᱠᱟᱱᱟ᱾ ᱥᱤᱨᱟᱹ ᱵᱟᱪᱷᱚᱱ ᱟᱫᱷᱤᱠᱟᱨᱤᱠᱟᱜ ᱫᱚᱯᱛᱚᱨ ᱨᱮ ᱚᱱᱟ ᱫᱩᱯᱲᱩᱵ ᱨᱮ ᱡᱟᱹᱛᱤᱭᱟᱹᱨᱤ ᱟᱨ ᱯᱚᱱᱚᱛ ᱛᱟᱹᱨᱤ ᱨᱮᱱ ᱤᱨᱟᱹᱞ ᱜᱚᱴᱟᱝ ᱥᱤᱠᱨᱤᱛᱤ ᱨᱟᱡᱽᱟᱹᱨᱤ ᱫᱚᱞ ᱠᱚ ᱥᱮᱞᱮᱫ ᱟᱠᱟᱱᱟ᱾ ᱩᱱᱠᱩ ᱢᱩᱫᱽᱨᱮ ᱢᱮᱱᱟᱜ ᱟᱠᱟᱫ ᱠᱚᱣᱟ ᱡᱟᱹᱛᱤᱭᱟᱹᱨᱤ ᱛᱟᱹᱨᱤ ᱨᱮᱱ ᱛᱩᱨᱩᱭ ᱜᱚᱴᱟᱝ ᱨᱟᱡᱽᱟᱹᱨᱤ ᱫᱚᱞ ᱵᱤᱡᱮᱯᱤ, ᱠᱚᱝᱜᱨᱮᱥ, ᱥᱤᱯᱤᱟᱭᱮᱢ, ᱟᱯ, ᱵᱤᱮᱥᱯᱤ ᱟᱨ ᱮᱱᱯᱤᱯᱤ ᱥᱟᱶᱛᱮ ᱯᱚᱱᱚᱛ ᱛᱟᱹᱨᱤ ᱨᱮᱱ ᱫᱚᱞ ᱛᱨᱤᱱᱚᱢᱩᱞ ᱠᱚᱝᱜᱨᱮᱥ ᱟᱨ ᱯᱷᱚᱨᱣᱟᱨᱰ ᱵᱞᱚᱠ᱾ ᱱᱚᱛᱮ ᱢᱚᱱᱳᱡᱽ ᱟᱜᱨᱚᱣᱟᱞ ᱜᱟᱯᱟ ᱯᱚᱱᱚᱛ ᱨᱮᱱ ᱡᱷᱚᱛᱚᱢ ᱵᱟᱪᱷᱚᱱ ᱟᱫᱷᱤᱠᱟᱨᱤᱠ, ᱵᱤᱫᱷᱟᱱᱥᱚᱵᱷᱟ ᱠᱮᱱᱫᱨᱚ ᱨᱮᱱ ᱤᱟᱨᱳ, ᱮᱤᱟᱨᱳ ᱟᱨ ᱵᱩᱛᱷ ᱞᱮᱵᱮᱞ ᱚᱯᱷᱤᱥᱟᱨ ᱠᱚ ᱥᱟᱶᱛᱮ ᱫᱩᱲᱩᱵ ᱧᱟᱯᱟᱢ ᱨᱮᱭᱟᱜ ᱠᱟᱛᱷᱟ᱾ ᱵᱷᱟᱨᱪᱩᱣᱟᱞᱤ ᱚᱱᱟ ᱫᱩᱯᱲᱩᱵ ᱨᱮ ᱥᱮᱞᱮᱫ ᱛᱟᱦᱮᱸ ᱞᱟᱹᱜᱤᱫ ᱡᱷᱚᱛᱚᱢ ᱡᱮᱞᱟ ᱥᱟᱥᱚᱱᱤᱭᱟᱹ ᱥᱟᱶᱛᱮ ᱥᱤᱨᱟᱹ ᱵᱟᱪᱷᱚᱱ ᱟᱫᱷᱤᱠᱟᱨᱤᱠ ᱰᱤᱯᱟᱨᱴ ᱨᱮᱱ ᱮᱴᱟᱜ ᱚᱯᱷᱤᱥᱟᱨ ᱠᱚᱦᱚᱸ ᱱᱤᱨᱫᱮᱥ ᱮᱢ ᱦᱩᱭ ᱟᱠᱟᱱᱟ᱾ ᱱᱚᱛᱮ ᱢᱩᱠᱷᱭᱟᱹ ᱥᱩᱛᱨᱮᱛ ᱢᱚᱱᱳᱡᱽ ᱯᱚᱱᱛ ᱱᱚᱵᱟᱱᱱᱚ ᱠᱷᱚᱱᱟᱜ ᱡᱷᱚᱛᱚᱢ ᱡᱮᱞᱟ ᱨᱮᱱ ᱡᱮᱞᱟ ᱥᱟᱥᱚᱱᱤᱭᱟᱹ ᱥᱟᱶᱛᱮ ᱫᱩᱯᱲᱩᱵ ᱨᱮ ᱥᱮᱞᱮᱫ ᱟᱠᱟᱱᱟ ᱢᱮᱱᱛᱮ ᱵᱟᱲᱟᱭ ᱠᱟᱱᱟ᱾ ᱵᱷᱳᱴᱟᱨ ᱛᱟᱹᱞᱤᱠᱟ ᱨᱮ ᱥᱩᱫᱷᱟᱹᱨ ᱞᱟᱹᱭ ᱛᱮᱜᱮ ᱜᱟᱯᱟᱞᱢᱟᱨᱟᱣ ᱞᱟᱹᱜᱤᱫ ᱫᱩᱯᱲᱩᱵ ᱥᱟᱯᱲᱟᱣ ᱟᱠᱟᱱᱟ ᱢᱮᱱᱛᱮ ᱵᱟᱲᱟᱭ ᱠᱟᱱᱟ᱾ 100 ᱫᱤᱱ ᱨᱮᱱᱟᱜ ᱠᱟᱹᱢᱤ ᱞᱟᱹᱭᱛᱮ ᱥᱩᱯᱨᱤᱢ ᱠᱳᱨᱴ ᱟᱜ ᱱᱤᱨᱫᱮᱥ ᱞᱮᱠᱟᱛᱮ ᱚᱱᱟ ᱵᱟᱠᱷᱨᱟ ᱢᱟᱢᱞᱟ ᱨᱮ ᱛᱮᱦᱮᱧ ᱠᱳᱞᱠᱟᱛᱟ ᱦᱟᱭ ᱠᱳᱨᱴ ᱴᱷᱮᱱ ᱠᱚ ᱱᱮᱦᱚᱨ ᱮᱱᱟ ᱠᱷᱮᱛ ᱢᱚᱡᱩᱨ ᱤᱭᱩᱱᱤᱭᱚᱱ ᱨᱮᱱ ᱟᱭᱤᱱᱡᱤᱵᱤ ᱠᱚ᱾ ᱦᱚᱞᱟ ᱥᱩᱯᱨᱤᱢ ᱠᱳᱨᱴ ᱨᱮ 100 ᱫᱤᱱ ᱨᱮᱭᱟᱜ ᱠᱟᱹᱢᱤ ᱮᱦᱚᱵ ᱨᱮᱭᱟᱜ ᱱᱤᱨᱫᱮᱥ ᱮᱢ ᱛᱟᱭᱚᱢ ᱦᱚᱸ ᱚᱱᱟ ᱞᱟᱹᱭᱛᱮ ᱟᱨᱦᱚᱸ ᱢᱤᱫ ᱵᱟᱨ ᱟᱨᱚ ᱡᱟᱛᱮᱫ ᱟᱭᱤᱱᱡᱤᱵᱤ ᱠᱚ ᱞᱚᱜᱚᱱ ᱥᱩᱱᱟᱹᱱᱤ ᱨᱮᱭᱟᱜ ᱠᱚ ᱱᱮᱦᱚᱨ ᱞᱮᱱᱟ᱾ ᱥᱤᱨᱟᱹ ᱵᱤᱪᱟᱹᱨᱤᱭᱟᱹ ᱥᱩᱡᱚᱭ ᱯᱟᱞ ᱟᱨ ᱵᱤᱪᱟᱹᱨᱤᱭᱟᱹ ᱥᱢᱤᱛᱟ ᱫᱟᱥ ᱟᱜ ᱰᱤᱵᱤᱥᱚᱱ ᱵᱮᱧᱪ ᱴᱷᱮᱱ ᱩᱱᱠᱩ ᱫᱚᱠᱚ ᱱᱮᱦᱚᱨ ᱟᱠᱟᱱᱟ᱾ ᱵᱤᱪᱟᱹᱨᱤᱭᱟᱹ ᱥᱩᱡᱚᱭ ᱯᱟᱞᱟᱜ ᱰᱤᱵᱤᱥᱚᱱ ᱵᱮᱧᱪ 7 ᱱᱚᱵᱷᱮᱢᱵᱚᱨ ᱚᱱᱟ ᱢᱟᱢᱞᱟ ᱨᱮᱭᱟᱜ ᱥᱩᱱᱟᱹᱱᱤ ᱨᱮᱭᱟᱜ ᱟᱥᱮ ᱮᱢ ᱟᱠᱟᱱᱟ᱾ ᱱᱚᱛᱮ 100 ᱫᱤᱱ ᱨᱮᱱᱟᱜ ᱯᱟᱱᱛᱷᱟ ᱨᱮ ᱠᱮᱱᱫᱨᱤᱭᱚ ᱥᱚᱨᱠᱟᱨ ᱴᱷᱮᱱ ᱯᱚᱱᱚᱛᱟᱜ ᱱᱤᱛᱚᱜ 50,340 ᱠᱟᱨᱳᱲ ᱴᱟᱠᱟ ᱵᱚᱠᱮᱭᱟ ᱢᱮᱱᱟᱜᱼᱟ ᱢᱮᱱᱛᱮ ᱯᱚᱱᱚᱛ ᱥᱚᱨᱠᱟᱨ ᱮ ᱞᱟᱹᱭ ᱠᱟᱫᱟ᱾ ᱯᱚᱧᱪᱟᱭᱮᱛ ᱢᱚᱱᱛᱨᱤ ᱯᱨᱚᱫᱤᱯ ᱠᱩᱢᱟᱨ ᱢᱚᱡᱩᱢᱫᱟᱨ ᱛᱮᱦᱮᱧ ᱠᱳᱞᱠᱟᱛᱟ ᱨᱮ ᱠᱷᱚᱵᱚᱨᱤᱭᱟᱹ ᱠᱚ ᱴᱷᱮᱱ ᱮ ᱞᱟᱹᱭ ᱥᱚᱫᱚᱨ ᱠᱟᱫᱟ, 2022 ᱥᱟᱞᱮ ᱨᱮ ᱡᱚᱠᱷᱚᱱ ᱱᱚᱣᱟ ᱯᱟᱱᱛᱷᱟ ᱨᱮ ᱴᱟᱠᱟ ᱮᱢᱚᱜ ᱮ ᱵᱚᱱᱫᱚ ᱞᱮᱫᱟ, ᱩᱱᱜᱮ ᱯᱚᱱᱚᱛᱟᱜ ᱵᱚᱠᱮᱭᱟ ᱯᱟᱣᱱᱟ ᱛᱟᱦᱮᱸ ᱠᱟᱱᱟ 6,990 ᱠᱟᱨᱳᱲ ᱴᱟᱠᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱩᱱᱫᱚᱨᱤ ᱴᱩᱰᱩ ᱟᱨ ᱞᱚᱠᱠᱷᱤᱢᱚᱱᱤ ᱥᱚᱨᱮᱱ᱾ ᱪᱮᱛᱟᱱ ᱠᱩᱞᱦᱤ ᱟᱠᱷᱲᱟ, ᱞᱟᱛᱟᱨ ᱠᱩᱞᱦᱤ ᱟᱠᱷᱲᱟ, ᱛᱟᱞᱟ ᱠᱩᱞᱦᱤ ᱟᱠᱷᱲᱟ, ᱢᱟᱹᱡᱷᱤ ᱟᱠᱷᱲᱟ, ᱛᱟᱞᱟ ᱠᱩᱞᱦᱤ ᱟᱠᱷᱲᱟ, ᱢᱟᱹᱡᱷᱤ ᱟᱠᱷᱲᱟ᱾ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱩᱱᱫᱚᱨᱤ ᱴᱩᱰᱩ ᱟᱨ ᱞᱚᱠᱠᱷᱤᱢᱚᱱᱤ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱚᱱᱚᱬᱦᱤᱭᱟᱹ ᱱᱟᱨᱟᱭᱚᱱ ᱥᱚᱨᱮᱱ ᱵᱟᱵᱚᱫ ᱛᱮ ᱛᱷᱩᱛᱤ, ᱛᱷᱩᱛᱤᱭᱮᱫᱟᱭ ᱥᱮᱢ ᱵᱮᱥᱨᱟ᱾ ᱱᱟᱨᱟᱭᱚᱱ ᱥᱚᱨᱮᱱ ᱛᱚᱲᱮ ᱥᱩᱛᱟᱹᱢ ᱟᱨ ᱩᱱᱤᱭᱟᱜ ᱚᱱᱚᱬᱦᱮ᱾ ᱢᱟᱱᱚᱛᱟᱱ ᱱᱟᱨᱟᱭᱚᱱ ᱥᱚᱨᱮᱱ ᱛᱚᱲᱮ ᱥᱩᱛᱟᱹᱢ ᱢᱟᱜ ᱡᱚᱱᱚᱢ ᱫᱚ ᱥᱚᱱ 1923 ᱤᱥᱣᱤ ᱨᱮᱭᱟᱜ 28 ᱚᱠᱴᱳᱵᱚᱨ ᱦᱤᱞᱳᱜ ᱯᱟᱹᱦᱤᱞᱟᱜ ᱵᱤᱦᱟᱨ ᱯᱚᱱᱚᱛ ᱨᱮᱭᱟᱜ ᱥᱟᱱᱛᱟᱞ ᱯᱟᱨᱜᱟᱱᱟ ᱠᱚᱢᱤᱥᱚᱱᱟᱨᱤ ᱟᱨ ᱨᱟᱡᱽᱢᱚᱦᱚᱞ ᱥᱚᱵ ᱰᱤᱵᱷᱤᱡᱚᱱ ᱨᱮᱭᱟᱜ ᱪᱷᱳᱴᱟ ᱟᱥᱤᱞᱟ ᱟᱛᱳ ᱨᱮ ᱦᱩᱭ ᱞᱮᱱᱟ᱾ ᱚᱱᱟ ᱫᱚ ᱱᱤᱛᱚᱜ ᱡᱷᱟᱨᱠᱷᱚᱸᱰ ᱯᱚᱱᱚᱛ ᱨᱮᱭᱟᱜ ᱯᱟᱹᱠᱩᱲ ᱡᱤᱞᱟᱹ ᱨᱮ ᱢᱮᱱᱟᱜᱼᱟ᱾ ᱟᱡ ᱵᱟᱵᱟᱣᱟᱜ ᱧᱩᱛᱩᱢ ᱫᱚ ᱢᱟᱱᱚᱛᱟᱱ ᱨᱚᱜᱷᱩᱵᱤᱨ ᱥᱚᱨᱮᱱ ᱟᱨ ᱟᱡ ᱜᱚᱜᱚᱣᱟᱜ ᱧᱩᱛᱩᱢ ᱫᱚ ᱢᱟᱱᱚᱛᱤᱭᱟᱹ ᱥᱤᱛᱟᱹ ᱦᱮᱢᱵᱨᱚᱢ ᱛᱟᱦᱮᱸ ᱠᱟᱱᱟ᱾ ᱢᱟᱱᱚᱛᱟᱱ ᱱᱟᱨᱟᱭᱚᱱ ᱥᱚᱨᱮᱱᱟᱜ ᱮᱛᱚᱦᱚᱵ ᱟᱹᱠᱤᱞ ᱦᱟᱢᱮᱴ ᱫᱚ ᱯᱟᱹᱠᱩᱲ ᱨᱮ ᱦᱩᱭ ᱞᱮᱱ ᱛᱟᱭᱟ᱾ ᱩᱱᱤ ᱫᱚ 1942 ᱥᱟᱞ ᱨᱮ ᱢᱮᱴᱨᱤᱠ ᱮ ᱯᱟᱥ ᱠᱮᱫᱟ᱾ ᱱᱟᱨᱟᱭᱚᱱ ᱥᱚᱨᱮᱱ ᱫᱚ ᱮᱸᱜᱟᱛ ᱟᱯᱟᱛ ᱦᱤᱨᱞᱟᱹ ᱨᱮᱭ ᱦᱟᱨᱟ ᱵᱩᱨᱩ ᱞᱮᱱᱟ᱾ ᱢᱮᱱᱠᱷᱟᱱ ᱱᱚᱣᱟ ᱫᱚ ᱵᱟᱹᱠᱤᱱ ᱵᱟᱰᱟᱭ ᱡᱚᱝ ᱠᱟᱱ ᱛᱟᱦᱮᱸ ᱠᱟᱱᱟ ᱡᱮ ᱫᱩᱞᱟᱹᱲ ᱢᱤᱨᱩ ᱛᱟᱹᱠᱤᱱ ᱫᱚ ᱟᱭᱟᱜ ᱟᱲᱟᱝ ᱛᱮ ᱜᱚ ᱯᱟᱹᱨᱥᱤ ᱥᱟᱱᱛᱟᱞᱤ ᱨᱮᱭᱟᱜ ᱢᱟᱹᱱ ᱟᱨ ᱢᱚᱦᱚᱛ ᱦᱟᱨᱟ ᱚᱪᱚᱭᱟ᱾ ᱛᱚᱵᱮ ᱥᱟᱹᱦᱤᱫ ᱥᱮ ᱥᱟᱶᱦᱮᱫ ᱨᱮᱭᱟᱜ ᱤᱛᱟᱹ ᱡᱟᱝ ᱚᱠᱟ ᱠᱷᱚᱱ ᱚᱱᱛᱚᱨ ᱨᱮ ᱯᱟᱨᱪᱟᱣ ᱟᱫᱮᱭᱟ, ᱱᱚᱣᱟ ᱫᱚ ᱚᱦᱚ ᱵᱚ ᱢᱮᱱ ᱫᱟᱲᱮ ᱞᱮᱭᱟ᱾ ᱥᱨᱤ ᱱᱟᱨᱟᱭᱚᱱ ᱥᱚᱨᱮᱱ ᱫᱚ ᱟᱭᱟᱜ ᱡᱤᱭᱚᱱ ᱨᱮ ᱟᱭᱢᱟ ᱞᱮᱠᱟᱱᱟᱜ ᱦᱩᱫᱟᱹ ᱠᱚᱨᱮᱭ ᱠᱟᱹᱢᱤ ᱞᱮᱫᱟ᱾ ᱢᱟᱱᱚᱛᱟᱱ ᱱᱟᱨᱟᱭᱚᱱ ᱥᱚᱨᱮᱱ ᱫᱚ ᱵᱤ.ᱮ. ᱦᱟᱹᱵᱤᱡ ᱯᱟᱲᱦᱟᱣ ᱠᱟᱛᱮ ᱥᱟᱱ 1948 ᱤᱥᱣᱤ ᱠᱷᱚᱱ ᱥᱟᱱ 1952 ᱤᱥᱣᱤ ᱨᱮᱭᱟᱜ ᱢᱟᱨᱪ ᱢᱟᱹᱦᱱᱟᱹ ᱦᱟᱹᱵᱤᱡ ᱟᱯᱩᱨᱛᱤ ᱱᱤᱨᱤᱠᱪᱷᱚᱠ ᱥᱮ ᱥᱟᱯᱞᱟᱭ ᱤᱱᱥᱯᱮᱠᱴᱚᱨ ᱨᱮᱭᱟᱜ ᱥᱚᱨᱠᱟᱨᱤ ᱦᱩᱫᱟᱹ ᱨᱮᱭ ᱠᱟᱹᱢᱤ ᱞᱮᱫᱟ᱾ ᱚᱱᱟ ᱛᱟᱭᱚᱢ ᱩᱱᱤ ᱫᱚ 1956 ᱤᱥᱣᱤ ᱠᱷᱚᱱ 1962 ᱤᱥᱣᱤ ᱦᱟᱹᱵᱤᱡ ᱩᱫᱷᱣᱟᱹ ᱱᱟᱞᱟ ᱦᱟᱭ ᱥᱠᱩᱞ ᱨᱮ ᱪᱮᱪᱮᱫ ᱢᱟᱦᱟᱥᱚᱭ ᱞᱮᱠᱟᱛᱮ ᱠᱟᱹᱢᱤ ᱠᱮᱫᱟ᱾ ᱢᱩᱪᱟᱹᱫ ᱥᱮᱫ ᱨᱮ ᱢᱟᱱᱚᱛᱟᱱ ᱱᱟᱨᱟᱭᱚᱱ ᱥᱚᱨᱮᱱ ᱫᱚ ᱵᱤᱱᱫᱩ ᱫᱟᱦᱟᱢ ᱥᱤᱫᱚ ᱠᱟᱹᱱᱦᱩ ᱢᱟᱦᱟᱵᱤᱫᱽᱭᱟᱞᱚᱭ ᱵᱟᱲᱦᱟᱨᱣᱟ ᱨᱮ ᱥᱟᱱᱛᱟᱞᱤ ᱨᱮᱱ ᱪᱮᱪᱮᱫ ᱢᱟᱦᱟᱥᱚᱭ ᱞᱮᱠᱟᱛᱮ ᱠᱟᱹᱢᱤ ᱞᱮᱫᱟ᱾ 1963 ᱤᱥᱣᱤ ᱠᱷᱚᱱ 1968 ᱤᱥᱣᱤ ᱦᱟᱹᱵᱤᱡ ᱫᱚ ᱥᱚᱠᱨᱤᱭᱚ ᱨᱟᱡᱽᱱᱤᱛᱤ ᱨᱮ ᱡᱚᱲᱟᱣ ᱮᱱᱟ ᱟᱨ ᱩᱱᱤ ᱫᱚ ᱵᱤᱦᱟᱨ ᱵᱤᱫᱷᱟᱱ ᱯᱚᱨᱤᱥᱚᱫᱽ ᱨᱮᱱ ᱨᱟᱹᱥᱤᱭᱟᱹ ᱮ ᱵᱮᱱᱟᱣ ᱮᱱᱟ᱾ ᱥᱟᱱᱛᱟᱞᱤ ᱥᱟᱶᱦᱮᱫ ᱥᱚᱝᱥᱟᱨ ᱨᱮ ᱚᱱᱚᱬᱦᱤᱭᱟᱹ ᱛᱚᱲᱮ ᱥᱩᱛᱟᱹᱢᱟᱜ ᱧᱩᱛᱩᱢ ᱱᱟᱢ ᱰᱟᱠᱮᱱ ᱨᱮᱭᱟᱜ ᱠᱤᱥᱟᱹ ᱫᱚ ᱟᱹᱰᱤ ᱦᱟᱦᱟᱲᱟ ᱜᱮᱭᱟ᱾ ᱱᱩᱭ ᱫᱚ ᱚᱠᱚ ᱚᱱᱚᱬᱦᱤᱭᱟᱹ ᱧᱩᱛᱩᱢ ᱛᱮᱦᱚᱸ ᱰᱷᱮᱨ ᱦᱚᱲ ᱠᱚ ᱵᱟᱰᱟᱭ ᱟᱠᱟᱫᱮ ᱜᱮᱭᱟ᱾ 1948 ᱤᱥᱣᱤ ᱨᱮᱭᱟᱜ ᱠᱟᱛᱷᱟ ᱠᱟᱱᱟ᱾ ᱚᱱᱟ ᱡᱚᱠᱷᱮᱡ ᱦᱚᱲ ᱨᱚᱲ ᱛᱮᱭᱟᱜ ᱯᱟᱹᱦᱤᱞ ᱩᱛᱟᱹᱨ ᱠᱷᱚᱵᱚᱨ ᱠᱟᱜᱚᱡᱽ ᱦᱚᱲ ᱥᱚᱢᱵᱟᱫ 19 ᱢᱟᱨᱪ 1948 ᱤᱥᱣᱤ ᱨᱮᱭᱟᱜ ᱢᱤᱫ ᱥᱮᱨᱢᱟ ᱞᱮᱠᱷᱟ 34 ᱨᱮ ᱥᱨᱤ ᱱᱟᱨᱟᱭᱚᱱ ᱥᱚᱨᱮᱱᱟᱜ ᱚᱞᱟᱜ ᱯᱟᱹᱦᱤᱞ ᱩᱛᱟᱹᱨ ᱚᱱᱚᱬᱦᱮ ᱠᱩᱯᱩᱞᱤ ᱪᱷᱟᱯᱟ ᱥᱚᱫᱚᱨ ᱞᱮᱱᱟ᱾ ᱚᱱᱟᱨᱮ ᱠᱷᱚᱵᱚᱨ ᱠᱟᱜᱚᱡᱽ ᱥᱟᱥᱟᱯᱲᱟᱣᱤᱡ ᱫᱚᱭ ᱚᱞ ᱟᱠᱟᱫ ᱛᱟᱦᱮᱸ ᱠᱟᱱᱟ, ᱱᱤᱭᱟᱹ ᱫᱷᱟᱣ ᱫᱚ ᱠᱩᱯᱩᱞᱤ ᱧᱩᱛᱩᱢᱟᱱᱟᱜ ᱢᱤᱫᱴᱮᱱ ᱜᱟᱹᱛᱷᱱᱤ ᱥᱮ ᱚᱱᱚᱬᱦᱮ ᱱᱚᱣᱟ ᱥᱟᱠᱟᱢ ᱨᱮ ᱪᱷᱟᱯᱟ ᱨᱟᱠᱟᱵ ᱟᱠᱟᱱᱟ᱾ ᱱᱚᱣᱟ ᱫᱚ ᱫᱩᱢᱠᱟ ᱠᱷᱚᱱ ᱢᱤᱫᱴᱮᱱ ᱯᱮᱲᱟ ᱦᱚᱲᱮ ᱠᱳᱞ ᱟᱠᱟᱣᱟᱫ ᱞᱮᱭᱟ᱾ ᱟᱭᱟᱜ ᱯᱩᱨᱟᱹ ᱧᱩᱛᱩᱢ ᱫᱚ ᱵᱟᱭ ᱚᱞ ᱟᱠᱟᱫᱼᱟ, ᱢᱮᱱᱠᱷᱟᱱ ᱱᱚᱣᱟ ᱜᱟᱹᱛᱷᱱᱤ ᱛᱮ ᱵᱟᱰᱟᱭᱚᱜ ᱠᱟᱱᱟ ᱵᱟᱝᱢᱟ ᱱᱚᱣᱟ ᱡᱚᱲᱟᱣᱤᱡ ᱫᱚ ᱥᱮᱨᱮᱧ ᱡᱚᱲᱟᱣ ᱨᱮᱭᱟᱜ ᱜᱩᱱ ᱫᱚ ᱟᱹᱰᱤ ᱵᱮᱥ ᱢᱮᱱᱟᱜ ᱛᱟᱭᱟ᱾ ᱪᱷᱟᱯᱟ ᱟᱠᱟᱱ ᱚᱱᱚᱬᱦᱮ ᱫᱚ ᱥᱟᱱᱛᱟᱞᱤ ᱨᱮ ᱥᱟᱹᱨᱤᱜᱮ ᱱᱟᱣᱟ ᱟᱨ ᱱᱚᱢᱩᱱᱟᱣᱟᱱᱟᱜ ᱠᱟᱱᱟ᱾ ᱥᱟᱥᱟᱯᱲᱟᱣᱤᱡ ᱫᱚ ᱩᱱᱤ ᱚᱠᱚ ᱜᱟᱛᱷᱟᱱᱤᱭᱟᱹ ᱥᱨᱤ ᱱᱟᱨᱟᱭᱚᱱ ᱥᱚᱨᱮᱱ ᱱᱚᱣᱟ ᱥᱟᱞᱦᱟ ᱦᱚᱸᱭ ᱮᱢ ᱟᱠᱟᱣᱟᱫᱮ ᱛᱟᱦᱮᱸ ᱠᱟᱱᱟ ᱡᱮ, ᱮ ᱠᱳᱞ ᱪᱮᱬᱮ, ᱟᱢ ᱫᱚ ᱟᱞᱚᱢ ᱦᱟᱯᱮ ᱠᱚᱜᱼᱟ, ᱡᱚ ᱵᱟᱦᱟ ᱛᱮ ᱯᱮᱨᱮᱡ ᱟᱠᱟᱱ ᱩᱞ ᱵᱟᱜᱽᱣᱟᱱ ᱨᱮ ᱟᱢᱟᱜ ᱢᱚᱡᱽ ᱨᱟᱹᱲ ᱛᱮ ᱢᱟ ᱵᱟᱲᱮ ᱥᱮᱨᱮᱧ ᱢᱮ, ᱟᱨ ᱵᱟᱝᱠᱷᱟᱱ ᱠᱟᱹᱦᱩ ᱠᱚᱣᱟᱜ ᱫᱚᱞ ᱨᱮ ᱫᱚ ᱚᱠᱚᱭ ᱩᱨᱩᱢ ᱢᱮᱭᱟ? ᱥᱟᱹᱨᱤ ᱜᱮ ᱩᱱᱤ ᱠᱳᱞ ᱪᱮᱬᱮ ᱫᱚ ᱛᱷᱤᱨ ᱫᱚ ᱵᱟᱭ ᱛᱷᱤᱨ ᱦᱟᱯᱮ ᱞᱮᱱᱟ, ᱵᱤᱪᱠᱚᱢ ᱟᱡᱟᱜ ᱨᱟᱹᱲ ᱛᱮ ᱥᱟᱶᱦᱮᱫ ᱵᱟᱜᱽᱣᱟᱱ ᱫᱚ ᱥᱚᱦᱟᱱᱮ ᱯᱚᱨᱛᱚᱱ ᱠᱮᱫᱟ᱾ ᱥᱟᱥᱟᱯᱲᱟᱣᱤᱡ ᱫᱚ ᱡᱚᱛᱷᱟᱛ ᱜᱮᱭ ᱟᱴᱠᱟᱨ ᱛᱤᱭᱟᱹᱜ ᱟᱠᱟᱫᱮ ᱛᱟᱦᱮᱸ ᱠᱟᱱᱟ ᱡᱮ ᱪᱟᱦᱮ ᱡᱟᱦᱟᱸᱭ ᱠᱟᱱ ᱜᱮ, ᱥᱨᱤ ᱱᱟᱨᱟᱭᱚᱱ ᱥᱚᱨᱮᱱ ᱫᱚᱭ ᱠᱚᱵᱤ ᱠᱟᱱᱟ, ᱚᱱᱚᱬᱦᱤᱭᱟᱹ ᱠᱟᱱᱟᱭ᱾ ᱱᱟᱨᱟᱭᱚᱱ ᱥᱚᱨᱮᱱ ᱫᱚ ᱚᱱᱚᱬᱦᱮ, ᱚᱱᱚᱞ, ᱠᱟᱹᱦᱱᱤ, ᱱᱟᱴᱚᱠ ᱮᱢᱟᱱ ᱛᱮᱭᱟᱜ ᱥᱟᱱᱟᱢ ᱜᱮᱭ ᱚᱞ ᱟᱠᱟᱫᱟ᱾ ᱩᱱᱤᱭᱟᱜ ᱚᱞ ᱠᱚ ᱢᱩᱫᱽᱨᱮ ᱫᱚ ᱠᱤᱨᱛᱚᱱ ᱠᱟᱹᱞᱤ, ᱟᱥᱟᱲ ᱵᱤᱱᱛᱤ, ᱩᱯᱷᱟᱹᱫᱤᱭᱟᱹ, ᱩᱨᱱᱤ ᱥᱮᱸᱜᱮᱞ, ᱫᱷᱟᱹᱨᱛᱤ ᱫᱩᱨᱟᱹᱝ, ᱠᱟᱭ ᱠᱟᱹᱴᱤ ᱤᱞ, ᱚᱱᱚᱬᱦᱮ, ᱰᱟᱦᱟᱨ ᱫᱷᱩᱲᱤ, ᱪᱩᱨᱩᱡ ᱪᱟᱣᱞᱮ, ᱠᱟᱹᱦᱱᱤ, ᱢᱟᱴᱷᱟ ᱥᱩᱲᱟᱹ, ᱩᱯᱚᱱᱭᱟᱥ, ᱵᱷᱤᱱᱥᱟᱹᱨ ᱢᱟᱭᱟᱢ, ᱪᱟᱢᱯᱟ ᱵᱟᱦᱟ, ᱱᱟᱴᱚᱠ, ᱦᱟᱯᱲᱟᱢ ᱠᱟᱛᱷᱟ ᱮᱢᱟᱱ ᱠᱟᱱᱟ᱾ ᱱᱚᱣᱟ ᱠᱚ ᱢᱩᱫᱽᱨᱮ ᱟᱫᱚᱢ ᱫᱚ ᱪᱷᱟᱯᱟ ᱥᱚᱫᱚᱨ ᱟᱠᱟᱱᱟ ᱟᱨ ᱟᱫᱚᱢ ᱫᱚ ᱵᱟᱝ᱾ ᱪᱷᱟᱯᱟ ᱥᱚᱫᱚᱨ ᱟᱠᱟᱱ ᱠᱚ ᱢᱩᱫᱽᱨᱮ ᱠᱤᱨᱛᱚᱱ ᱠᱟᱹᱞᱤ 1981 ᱤᱥᱣᱤ ᱫᱚ ᱟᱡ ᱚᱞᱟᱜ ᱚᱱᱚᱬᱦᱮ ᱯᱩᱛᱷᱤ ᱠᱟᱱᱟ᱾ ᱱᱚᱣᱟ ᱞᱟᱦᱟ ᱫᱚ ᱜᱤᱨᱟᱹ 1954 ᱤᱥᱣᱤ ᱧᱩᱛᱩᱢᱟᱱᱟᱜ ᱢᱤᱫᱴᱮᱡ ᱰᱮᱫ ᱰᱮᱫ ᱚᱱᱚᱬᱦᱮ ᱯᱩᱛᱷᱤ ᱪᱷᱟᱯᱟ ᱥᱚᱫᱚᱨ ᱟᱠᱟᱱ ᱛᱟᱭᱟ᱾ ᱠᱤᱨᱛᱚᱱ ᱠᱟᱹᱞᱤ ᱨᱮᱭᱟᱜ ᱚᱱᱚᱬᱦᱮ ᱠᱚᱫᱚ ᱢᱮᱱᱠᱷᱟᱱ ᱚᱱᱟ ᱠᱚ ᱚᱱᱚᱬᱦᱮ ᱠᱷᱚᱱ ᱫᱚ ᱡᱩᱫᱟᱹ ᱜᱮᱭᱟ᱾ ᱫᱩᱞᱟᱹᱲᱤᱭᱟᱹ ᱜᱚᱜᱚ ᱜᱮ ᱱᱚᱣᱟ ᱠᱚ ᱚᱱᱚᱬᱦᱮ ᱛᱮ ᱠᱚᱵᱤ ᱫᱚ ᱟᱥᱚᱠᱟᱭᱛᱮ ᱚᱬᱦᱮ ᱟᱠᱟᱫᱮᱭᱟ᱾ ᱩᱱᱤᱭᱟᱜ ᱢᱟᱹᱱ, ᱢᱚᱦᱚᱛ, ᱫᱟᱭᱟ, ᱫᱩᱞᱟᱹᱲ ᱡᱚᱛᱚᱣᱟᱜ ᱜᱮ ᱱᱚᱣᱟ ᱠᱚ ᱚᱱᱚᱬᱦᱮ ᱨᱮ ᱛᱚᱲᱮ ᱥᱩᱛᱟᱹᱢ ᱫᱚᱭ ᱚᱬᱦᱮ ᱥᱚᱫᱚᱨ ᱟᱠᱟᱫ ᱛᱟᱭᱟ᱾ ᱩᱱᱤᱭᱟᱜ ᱫᱚᱥᱟᱨ ᱧᱩᱛᱩᱢᱟᱱᱟᱜ ᱪᱷᱟᱯᱟ ᱥᱚᱫᱚᱨ ᱯᱩᱛᱷᱤ ᱫᱚ ᱠᱟᱱᱟ ᱟᱥᱟᱲ ᱵᱤᱱᱛᱤ᱾ ᱱᱚᱣᱟ ᱨᱮᱭᱟᱜ ᱯᱟᱹᱦᱤᱞ ᱨᱟᱫᱟ ᱫᱚ 1977 ᱤᱥᱣᱤ ᱟᱨ ᱫᱚᱥᱟᱨ ᱨᱟᱫᱟ ᱫᱚ 1986 ᱤᱥᱣᱤ ᱨᱮ ᱪᱷᱟᱯᱟ ᱥᱚᱫᱚᱨ ᱟᱠᱟᱱ ᱛᱟᱭᱟ᱾ ᱱᱚᱣᱟ ᱯᱩᱛᱷᱤ ᱨᱮᱭᱟᱜ ᱢᱤᱫ ᱵᱟᱨ ᱠᱟᱛᱷᱟ ᱨᱮ ᱢᱟᱱᱚᱛᱟᱱ ᱰᱚᱠᱴᱚᱨ ᱰᱚᱢᱚᱱ ᱥᱟᱦᱩ ᱥᱟᱢᱤᱨ ᱮ ᱚᱞ ᱟᱠᱟᱫᱟ᱾ ᱱᱚᱣᱟ ᱨᱮᱭ ᱢᱮᱱ ᱮᱫᱟ, ᱢᱟᱱᱣᱟ ᱦᱚᱯᱚᱱ ᱫᱚ ᱥᱤᱨᱡᱚᱱ ᱨᱮᱭᱟᱜ ᱦᱮᱣ ᱨᱮᱵᱚ ᱦᱟᱨᱟ ᱵᱩᱨᱩ ᱟᱠᱟᱱᱟ᱾ ᱡᱚᱱᱚᱢ ᱠᱷᱚᱱ ᱢᱚᱨᱚᱱ ᱦᱟᱹᱵᱤᱡ ᱟᱵᱚ ᱫᱚ ᱥᱤᱨᱡᱚᱱ ᱛᱩᱞᱩᱡ ᱜᱟᱹᱦᱤᱨ ᱡᱚᱱᱚᱲᱟᱣ ᱦᱮᱱᱟᱜ ᱛᱟᱵᱚᱱᱟ᱾ ᱚᱛ ᱦᱟᱥᱟ, ᱜᱟᱰᱟ ᱢᱩᱸᱰᱩ, ᱵᱤᱨ ᱵᱩᱨᱩ, ᱦᱚᱭ ᱫᱟᱜ, ᱥᱤᱛᱩᱝ ᱨᱟᱵᱟᱝ, ᱟᱲᱟᱜ ᱥᱟᱠᱟᱢ ᱮᱢᱟᱱ ᱜᱮ ᱥᱤᱨᱡᱚᱱ ᱨᱮᱭᱟᱜ ᱥᱚᱫᱚᱨ ᱨᱩᱯ ᱦᱚᱸ᱾ ᱱᱚᱣᱟ ᱫᱷᱩᱲᱤ ᱫᱷᱟᱹᱨᱛᱤ ᱨᱮ ᱢᱟᱱᱣᱟ ᱡᱤᱭᱚᱱ ᱥᱚᱝᱥᱟᱨ ᱚᱪᱚᱭ ᱨᱮ ᱥᱤᱨᱡᱚᱱ ᱨᱮᱭᱟᱜ ᱱᱚᱣᱟ ᱠᱚ ᱥᱚᱫᱚᱨ ᱨᱩᱯ ᱦᱚᱛᱮᱛᱮ ᱚᱠᱟ ᱚᱠᱟ ᱫᱚ ᱥᱟᱶᱦᱮᱫ ᱦᱚᱸᱵᱚ ᱧᱟᱢᱟ ᱟᱨ ᱚᱠᱟ ᱚᱠᱟ ᱫᱚ ᱟᱹᱰᱤ ᱞᱮᱠᱟᱱ ᱟᱠᱚᱴ ᱦᱚᱸ ᱯᱟᱲᱟᱣ ᱟᱵᱚᱱᱟ᱾ ᱡᱟᱦᱟᱸ ᱛᱤᱱᱟᱹᱜ ᱚᱛ, ᱫᱟᱜ ᱥᱮ ᱦᱚᱭ ᱪᱮᱛᱟᱱ ᱫᱟᱬᱟᱱ ᱢᱤᱫ ᱵᱟᱨ ᱠᱟᱛᱷᱟ ᱨᱮ ᱢᱟᱱᱚᱛᱟᱱ ᱰᱚᱠᱴᱚᱨ ᱰᱚᱢᱚᱱ ᱥᱟᱦᱩ ᱥᱟᱹᱢᱤ ᱨᱮ ᱚᱞ ᱟᱠᱟᱫᱟ᱾ ᱱᱚᱣᱟ ᱨᱮᱭ ᱢᱮᱱ ᱮᱫᱟ, ᱢᱟᱱᱣᱟ ᱦᱚᱯᱚᱱ ᱫᱚ ᱥᱤᱨᱡᱚᱱ ᱨᱮᱭᱟᱜ ᱦᱮᱣ ᱨᱮᱵᱚ ᱦᱟᱨᱟ ᱵᱩᱨᱩ ᱟᱠᱟᱱᱟ᱾ ᱡᱚᱱᱚᱢ ᱠᱷᱚᱱ ᱢᱚᱨᱚᱱ ᱦᱟᱹᱵᱤᱡ ᱟᱵᱚ ᱫᱚ ᱥᱤᱨᱡᱚᱱ ᱛᱩᱞᱩᱡ ᱜᱟᱹᱦᱤᱨ ᱡᱚᱱᱚᱲᱟᱣ ᱦᱮᱱᱟᱜ ᱛᱟᱵᱚᱱᱟ᱾ ᱚᱛ ᱦᱟᱥᱟ, ᱜᱟᱰᱟ ᱢᱩᱸᱰᱩ, ᱵᱤᱨ ᱵᱩᱨᱩ, ᱦᱚᱭ ᱫᱟᱜ, ᱥᱤᱛᱩᱝ ᱨᱟᱵᱟᱝ, ᱟᱲᱟᱜ ᱥᱟᱠᱟᱢ ᱮᱢᱟᱱ ᱜᱮ ᱥᱤᱨᱡᱚᱱ ᱨᱮᱭᱟᱜ ᱥᱚᱫᱚᱨ ᱨᱩᱯ ᱦᱚᱸ᱾ ᱱᱚᱣᱟ ᱫᱷᱩᱲᱤ ᱫᱷᱟᱹᱨᱛᱤ ᱨᱮ ᱢᱟᱱᱣᱟ ᱡᱤᱭᱚᱱ ᱥᱚᱝᱥᱟᱨ ᱚᱪᱚᱭ ᱨᱮ ᱥᱤᱨᱡᱚᱱ ᱨᱮᱭᱟᱜ ᱱᱚᱣᱟ ᱠᱚ ᱥᱚᱫᱚᱨ ᱨᱩᱯ ᱦᱚᱛᱮᱛᱮ ᱚᱠᱟ ᱚᱠᱟ ᱫᱚ ᱥᱟᱶᱦᱮᱫ ᱦᱚᱸᱵᱚ ᱧᱟᱢᱟ ᱟᱨ ᱚᱠᱟ ᱚᱠᱟ ᱫᱚ ᱟᱹᱰᱤ ᱞᱮᱠᱟᱱ ᱟᱠᱚᱴ ᱦᱚᱸ ᱯᱟᱲᱟᱣ ᱟᱵᱚᱱᱟ᱾ ᱡᱟᱦᱟᱸ ᱛᱤᱱᱟᱹᱜ ᱚᱛ, ᱫᱟᱜ ᱥᱮ ᱦᱚᱭ ᱪᱮᱛᱟᱱ ᱫᱟᱬᱟᱱ ᱞᱟᱹᱜᱤᱫ ᱛᱚᱠᱚᱭᱴᱟᱜ ᱯᱤᱭᱳ ᱫᱩᱞᱮᱫ ᱠᱟᱱᱮᱢ ᱫᱟᱱᱟᱝ ᱠᱟᱛᱮ ᱪᱮᱫ ᱤᱭᱟᱹᱛᱮ? ᱞᱩᱛᱩᱨ ᱥᱮᱵᱮᱞ ᱥᱮᱨᱮᱧ ᱞᱤᱴᱷᱩᱨ ᱱᱟᱹᱛᱩ ᱮᱦᱮ ᱱᱟᱹᱪᱩᱨ ᱵᱤᱦᱩᱨ ᱯᱤᱭᱳ ᱯᱤᱭᱳ ᱞᱟᱹᱭ ᱢᱮ ᱯᱤᱭᱳ ᱫᱮᱥᱮ ᱯᱤᱭᱳ ᱥᱚᱫᱚᱨ ᱠᱟᱢ᱾ ᱟᱨ ᱚᱱᱟ ᱛᱟᱭᱚᱢ ᱦᱚᱸ ᱛᱤᱱᱟᱹᱜ ᱮ ᱚᱞ ᱟᱠᱟᱫᱟ, ᱚᱱᱟ ᱠᱚ ᱨᱮ ᱰᱷᱮᱨ ᱛᱮᱫ ᱫᱚ ᱯᱟᱥᱮᱡ ᱥᱤᱨᱡᱚᱱ ᱛᱮᱭᱟᱜ ᱚᱱᱚᱬᱦᱮ ᱠᱟᱱ ᱜᱮᱛᱟᱭᱟ᱾ ᱢᱮᱱ ᱫᱟᱲᱮᱭᱟᱜ ᱜᱮᱭᱟ ᱵᱚ, ᱥᱤᱨᱡᱚᱱ ᱛᱮᱭᱟᱜ ᱥᱟᱹᱨᱤᱭᱟᱜ, ᱵᱷᱟᱜᱮᱭᱟᱜ ᱟᱨ ᱢᱚᱡᱟᱜ ᱠᱷᱚᱱ ᱛᱚᱲᱮ ᱥᱩᱛᱟᱹᱢ ᱫᱚ ᱢᱮᱫ ᱫᱚ ᱵᱟᱭ ᱯᱷᱮᱨᱟᱣ ᱫᱟᱲᱮᱭᱟᱜ ᱠᱟᱱᱟ᱾ ᱵᱤᱪᱠᱚᱢ ᱚᱱᱟ ᱥᱟᱶᱛᱮ ᱢᱟᱱᱣᱟ ᱡᱤᱭᱚᱱ ᱨᱮᱭᱟᱜ ᱦᱮᱲᱮᱢ ᱦᱟᱲᱦᱟᱫ ᱛᱮᱫ ᱜᱩᱛᱩ ᱜᱟᱞᱟᱝ ᱛᱩᱞᱩᱡ ᱚᱱᱛᱚᱨ ᱨᱮᱭᱟᱜ ᱥᱚᱨᱚᱥᱟᱜ ᱜᱮ ᱨᱟᱹᱲᱟᱜ ᱮ ᱠᱩᱨᱩᱢᱩᱴᱩ ᱟᱹᱜᱩᱭᱮᱫ ᱠᱟᱱᱟ᱾ ᱥᱟᱹᱨᱤᱜᱮ ᱠᱤᱨᱛᱚᱱ ᱠᱟᱹᱞᱤ ᱨᱮ ᱡᱩᱫᱤ ᱫᱩᱞᱟᱹᱲ ᱜᱚᱜᱚᱣᱟᱜ ᱢᱟᱹᱱ ᱟᱨ ᱢᱚᱦᱚᱛ ᱟᱥᱚᱠᱟᱭᱛᱮ ᱨᱟᱹᱲ ᱟᱠᱟᱣᱟᱫ ᱠᱷᱟᱱ, ᱟᱥᱟᱲ ᱵᱤᱱᱛᱤ ᱨᱮᱫᱚ ᱱᱤᱨᱚᱞᱟ ᱥᱤᱨᱡᱚᱱ ᱨᱮᱭᱟᱜ ᱢᱚᱦᱤᱢᱟ ᱜᱮ ᱰᱷᱮᱨ ᱠᱟᱭᱛᱮ ᱫᱚᱭ ᱨᱚᱲ ᱟᱠᱟᱣᱫᱟ᱾ ᱮᱛᱚᱦᱚᱵ ᱨᱮᱜᱮ ᱵᱚᱱ ᱧᱮᱞᱟ, ᱫᱟᱜ ᱨᱤᱢᱤᱞ ᱨᱩᱜᱩᱢᱮ ᱨᱩᱜᱩᱢ ᱯᱟᱥᱱᱟᱣ ᱨᱟᱠᱟᱵ ᱠᱟᱱᱟ, ᱥᱮᱨᱢᱟ ᱠᱟᱝᱠᱷᱟ ᱪᱟᱹᱯᱤ ᱪᱷᱟᱞᱮ ᱪᱷᱟᱞᱮ ᱫᱚᱞᱚᱵ ᱞᱚᱜᱚᱫ, ᱵᱷᱟᱣᱨᱟ ᱪᱷᱟᱛᱟ ᱫᱩᱢᱩᱨ ᱞᱟᱹᱵᱤᱫ ᱴᱚᱥ ᱴᱚᱥ᱾ ᱮᱦ, ᱛᱤᱱᱟᱹᱜ ᱱᱟᱯᱟᱭ ᱵᱚᱨᱱᱚᱱ ᱟᱥᱟᱲ ᱪᱟᱸᱫᱚ ᱨᱮᱭᱟᱜ ᱫᱟᱜ ᱨᱤᱢᱤᱞ ᱨᱮᱭᱟᱜ ᱮ ᱮᱢ ᱟᱠᱟᱱᱟ ᱱᱚᱣᱟ ᱠᱚ ᱛᱷᱟᱨ ᱨᱮᱫᱚ᱾ ᱪᱮᱫ ᱞᱮᱠᱟᱱᱟ ᱚᱱᱟ ᱨᱤᱢᱤᱞ ᱵᱷᱟᱣᱨᱟ ᱪᱷᱟᱛᱟ ᱫᱩᱢᱩᱨ ᱞᱟᱹᱵᱤᱫ ᱴᱚᱥ ᱴᱚᱥ? ᱪᱮᱫ ᱵᱟᱢ ᱢᱮᱱ, ᱠᱚᱞᱚᱢ ᱜᱮ ᱪᱚᱜ ᱟᱛᱟᱭ ᱥᱟᱱᱟ ᱠᱮᱢ ᱞᱮᱠᱟ᱾ ᱴᱚᱥ ᱴᱚᱥ ᱠᱟᱛᱷᱟ ᱢᱚᱛᱚ ᱛᱮᱜᱮ ᱢᱮᱱ ᱠᱮᱭᱟᱢ, ᱚᱱᱟ ᱫᱟᱜ ᱨᱤᱢᱤᱞ ᱨᱮᱭᱟᱜ ᱪᱷᱟᱵᱟ ᱫᱚ ᱚᱱᱛᱚᱨ ᱢᱮᱫ ᱥᱟᱢᱟᱝ ᱨᱮ ᱟᱡ ᱟᱡ ᱛᱮᱜᱮ ᱦᱮᱡ ᱦᱟᱹᱡᱤᱨᱚᱜ ᱠᱟᱱᱟ᱾ ᱟᱥᱟᱲ ᱪᱟᱸᱫᱚ ᱨᱮᱭᱟᱜ ᱢᱚᱦᱤᱢᱟ ᱦᱚᱸ ᱮᱱᱛᱮ ᱵᱟᱝ ᱪᱚ ᱠᱚᱢᱟ᱾ ᱠᱟᱡᱮ ᱛᱮ ᱥᱚᱝᱥᱠᱨᱤᱛ ᱨᱮᱱ ᱱᱟᱢᱰᱟᱠ ᱠᱚᱵᱤ ᱠᱟᱞᱤᱫᱟᱥ ᱫᱚ ᱟᱥᱟᱲᱥᱭᱚ ᱯᱨᱚᱛᱷᱚᱢ ᱫᱤᱵᱚᱥᱮ ᱢᱮᱜᱷᱢᱟᱥᱞᱤᱥᱴ ᱥᱟᱱᱩᱢ, ᱟᱥᱟᱲ ᱪᱟᱸᱫᱚ ᱨᱮᱭᱟᱜ ᱯᱟᱹᱦᱤᱞ ᱦᱤᱞᱳᱜ ᱜᱮ ᱵᱩᱨᱩ ᱪᱚᱴ ᱛᱮ ᱨᱟᱠᱟᱵ ᱟᱠᱟᱱ ᱨᱤᱢᱤᱞ ᱧᱮᱞᱛᱮ ᱢᱮᱜᱷᱫᱩᱛ, ᱨᱤᱢᱤᱞ ᱫᱩᱛ ᱞᱮᱠᱟᱱ ᱥᱚᱨᱚᱥ ᱚᱱᱚᱬᱦᱮ ᱯᱩᱛᱷᱤᱭ ᱚᱞ ᱟᱠᱟᱫᱟ᱾ ᱛᱚᱲᱮ ᱥᱩᱛᱟᱹᱢ ᱦᱚᱸ ᱵᱷᱟᱞᱟ ᱚᱱᱠᱟᱱ ᱟᱥᱟᱲ ᱪᱟᱸᱫᱚ ᱨᱮᱭᱟᱜ ᱱᱤᱨᱚᱞᱟ ᱛᱮᱫ ᱫᱚ ᱪᱤᱠᱟᱹᱛᱮ ᱮᱲᱟᱱ ᱠᱮᱭᱟ? ᱧᱮᱞ ᱢᱟᱵᱩ, ᱚᱱᱛᱮ ᱫᱚ ᱫᱟᱜ ᱨᱤᱢᱤᱞ ᱯᱟᱥᱱᱟᱣ ᱨᱟᱠᱟᱵ ᱠᱟᱱᱟ ᱥᱮᱨᱢᱟ ᱠᱟᱝᱠᱷᱟ ᱪᱟᱹᱯᱤ, ᱟᱨ ᱱᱚᱛᱮ ᱫᱚ ᱚᱛ ᱨᱮ ᱪᱟᱥᱟ ᱠᱮᱨᱟ ᱚᱱᱛᱚᱨ ᱢᱚᱭᱩᱨ ᱞᱤᱯᱩᱨ ᱡᱷᱩᱱᱩ ᱨᱤᱢᱡᱷᱟᱹ ᱢᱟᱛᱣᱟᱨ ᱧᱮᱞᱛᱮ ᱨᱤᱢᱤᱞ᱾ ᱪᱟ ᱦᱟᱞᱮ ᱵᱟᱢ ᱢᱮᱱ, ᱟᱥᱟᱲ ᱪᱟᱸᱫᱚ ᱨᱮᱭᱟᱜ ᱫᱟᱜ ᱨᱤᱢᱤᱞ ᱧᱮᱞᱛᱮ ᱪᱟᱥᱟ ᱦᱚᱲ ᱨᱮᱱ ᱚᱱᱛᱚᱨ ᱢᱟᱨᱟᱜ ᱨᱟᱹᱥᱠᱟᱹ ᱛᱮ ᱮᱱᱮᱡ ᱡᱚᱝ ᱫᱚ ᱵᱟᱝ ᱠᱟᱜ ᱠᱟᱛᱷᱟ ᱫᱚ ᱵᱟᱝ ᱠᱟᱱᱟ᱾ ᱥᱤᱨᱡᱚᱱ ᱟᱨ ᱡᱤᱭᱚᱱ ᱨᱮᱭᱟᱜ ᱥᱤᱵᱤᱞ ᱥᱚᱲᱚᱢ ᱛᱮᱫ ᱦᱟᱹᱨ ᱡᱟᱨᱣᱟ ᱠᱟᱛᱮ ᱦᱩᱥᱱᱟᱹᱜ ᱵᱟᱦᱟ ᱢᱟᱞᱟ ᱜᱩᱛᱩ ᱜᱟᱞᱟᱝ ᱚᱪᱚᱭ ᱜᱮ ᱵᱟᱝ ᱥᱩᱛᱟᱹᱢ ᱨᱮᱭᱟᱜ ᱚᱱᱛᱚᱨ ᱟᱲᱟᱝ ᱫᱚ᱾ ᱟᱨᱦᱚᱸ ᱢᱮᱱᱟᱜᱼᱟ, ᱨᱟᱡᱽ ᱵᱟᱦᱟ ᱠᱮᱨᱟ ᱨᱟᱹᱲ ᱜᱟᱹᱵᱤᱡ ᱨᱮᱞᱟ, ᱪᱩᱢᱟᱹᱱ ᱪᱮᱢᱮᱞ ᱠᱮᱫ ᱯᱟᱦᱟ ᱯᱚᱦᱚ ᱦᱚᱭ, ᱱᱤᱥᱩᱱ ᱦᱚᱨᱛᱮ ᱦᱮᱡ ᱥᱮᱨᱢᱟ ᱠᱮᱨᱟ ᱡᱚᱭ, ᱨᱟᱹᱥᱠᱟᱹ ᱠᱮᱨᱟ ᱚᱢᱨᱤᱛ ᱟᱢᱮᱞᱟ᱾ ᱚᱠᱟᱨᱮ ᱨᱟᱡᱽ ᱵᱟᱦᱟ ᱨᱮᱭᱟᱜ ᱜᱟᱹᱵᱤᱡ ᱨᱮᱞᱟ ᱟᱨ ᱚᱠᱟᱨᱮ ᱥᱮᱛᱟᱜ ᱯᱟᱭᱟᱨ ᱨᱮᱭᱟᱜ ᱦᱤᱸᱥᱤᱫ ᱦᱚᱭ ᱨᱮᱭᱟᱜ ᱥᱚᱸᱫᱽ ᱵᱚᱸᱫᱽ᱾ ᱠᱚᱵᱤ ᱫᱚ ᱚᱱᱠᱟᱱᱤᱡ ᱨᱮᱦᱚᱸ ᱱᱤᱥᱩᱱ ᱦᱚᱨᱛᱮ ᱦᱮᱡ ᱥᱮᱴᱮᱨ ᱟᱠᱟᱱ ᱥᱮᱨᱢᱟ ᱨᱮᱭᱟᱜ ᱡᱤᱛᱠᱟᱹᱨ ᱟᱨ ᱨᱟᱹᱥᱠᱟᱹ ᱨᱮᱭᱟᱜ ᱢᱮᱞᱟ ᱟᱢᱨᱤᱛ ᱮ ᱧᱮᱞ ᱧᱟᱢ ᱟᱠᱟᱫᱟ᱾ ᱥᱟᱹᱨᱤ ᱜᱮᱠᱚ ᱢᱮᱱᱟ, ᱚᱠᱚᱭ ᱟᱯᱱᱟᱨ ᱟᱹᱭᱠᱟᱹᱣ ᱠᱟᱛᱷᱟ ᱵᱮᱥ ᱚᱠᱚᱡ ᱛᱮᱭ ᱞᱟᱹᱭ ᱥᱚᱫᱚᱨ ᱫᱟᱲᱮᱭᱟᱜᱼᱟ, ᱩᱱᱤ ᱜᱮ ᱦᱩᱭᱩᱜᱼᱟ ᱥᱚᱨᱚᱥ ᱠᱚᱵᱤ ᱥᱮ ᱚᱱᱚᱬᱦᱤᱭᱟᱹ ᱫᱚ᱾ ᱛᱤᱱᱟᱹᱜ ᱵᱟᱢ ᱧᱮᱞ ᱟᱥᱟᱲ ᱥᱟᱱ ᱨᱮᱭᱟᱜ ᱮᱠᱞᱟ ᱮᱠ ᱱᱤᱨᱚᱞᱟ ᱧᱮᱱᱮᱞ, ᱛᱚᱲᱮ ᱥᱩᱛᱟᱹᱢᱟᱜ ᱢᱤᱫ ᱩᱯᱟᱹᱨ ᱢᱤᱫ ᱥᱚᱨᱚᱥ ᱵᱚᱨᱱᱚᱱ᱾ ᱟᱥᱟᱲ ᱵᱤᱱᱛᱤ ᱫᱚ ᱥᱟᱹᱨᱤ ᱥᱤᱨᱡᱚᱱ ᱚᱱᱚᱬᱦᱮ ᱠᱟᱱ ᱜᱮᱛᱟᱭᱟ᱾ ᱚᱱᱮ ᱚᱠᱟ ᱫᱚ ᱥᱟᱱᱛᱟᱞᱤ ᱥᱟᱶᱦᱮᱫ ᱨᱮ ᱢᱤᱞ ᱫᱷᱤᱨᱤ ᱜᱮ ᱦᱩᱭᱩᱜᱼᱟ᱾ ᱢᱤᱫ ᱢᱟ ᱟᱥᱟᱲ ᱥᱟᱱ ᱨᱮᱭᱟᱜ ᱢᱚᱦᱚᱛ ᱜᱮ ᱱᱚᱝᱠᱟᱱᱟ ᱡᱮ ᱨᱚᱴᱮ ᱵᱟᱹᱨᱩᱰᱟᱝ ᱦᱚᱸ ᱟᱠᱚᱣᱟᱜ ᱟᱲᱟᱝ ᱛᱮ ᱚᱛ ᱟᱨ ᱥᱮᱨᱢᱟ ᱠᱚ ᱞᱟᱲᱟᱣ ᱢᱤᱫ ᱠᱟᱜᱼᱟ᱾ ᱛᱚᱲᱮ ᱥᱩᱛᱟᱹᱢ ᱡᱩᱫᱤ ᱟᱭᱟᱜ ᱨᱟᱹᱲ ᱠᱟᱹᱨᱤᱛᱮ ᱚᱱᱟ ᱟᱲᱟᱝ ᱞᱟᱛᱟᱨ ᱠᱟᱛᱮ ᱥᱟᱱᱛᱟᱞᱤ ᱥᱟᱶᱦᱮᱫ ᱥᱚᱝᱥᱟᱨ ᱮ ᱥᱚᱦᱟᱱ ᱟᱠᱟᱫ ᱠᱷᱟᱱ ᱡᱟᱦᱟᱱ ᱦᱟᱦᱟᱲᱟ ᱠᱟᱛᱷᱟ ᱫᱚ ᱵᱟᱝ ᱠᱟᱱᱟ, ᱵᱤᱪᱠᱚᱢ ᱨᱟᱹᱥᱠᱟᱹ ᱡᱚᱝ ᱠᱟᱛᱷᱟ ᱠᱟᱱ ᱜᱮᱭᱟ᱾ ᱚᱠᱚᱭ ᱵᱟᱰᱟᱭ ᱠᱟᱱ ᱛᱟᱦᱮᱸ ᱠᱟᱱᱟ ᱡᱮ ᱢᱤᱫ ᱡᱚᱠᱷᱮᱱᱤᱡ ᱥᱚᱨᱠᱟᱨᱤ ᱟᱯᱩᱨᱛᱤ ᱱᱤᱨᱤᱠᱪᱷᱚᱠ, ᱫᱚᱥᱟᱨ ᱡᱚᱠᱷᱮᱱᱤᱡ ᱦᱟᱭ ᱥᱠᱩᱞ ᱨᱮᱱ ᱥᱤᱪᱷᱚᱠ ᱟᱨ ᱛᱮᱥᱟᱨ ᱡᱚᱠᱷᱮᱱᱤᱡ ᱵᱤᱦᱟᱨ ᱨᱮᱱ MLC Shri Narayan Soren ᱛᱚᱲᱮ ᱥᱩᱛᱟᱹᱢ ᱫᱚ ᱥᱟᱱᱛᱟᱞᱤ ᱥᱟᱶᱦᱮᱫ ᱥᱮᱣᱟ ᱨᱮ ᱫᱤᱥᱚᱢ ᱨᱮᱱ ᱯᱟᱹᱦᱤᱞ ᱩᱛᱟᱹᱨᱤᱡ ᱟᱹᱫᱤᱵᱟᱹᱥᱤ ᱥᱟᱶᱦᱮᱛᱤᱭᱟᱹ ᱥᱟᱦᱤᱛᱠᱟᱨᱮ ᱦᱩᱭᱩᱜᱼᱟ᱾ ᱚᱱᱟ ᱪᱷᱟᱰᱟ ᱛᱚᱲᱮ ᱥᱩᱛᱟᱹᱢ ᱫᱚ ᱟᱭᱢᱟ ᱥᱤᱨᱳᱯᱟ ᱟᱨ ᱥᱟᱨᱦᱟᱣ ᱥᱟᱠᱟᱢ ᱮ ᱧᱟᱢ ᱞᱮᱫᱟ᱾ ᱚᱱᱟ ᱠᱚ ᱢᱩᱫᱽᱨᱮ ᱯᱨᱚᱛᱷᱚᱢ ᱫᱚ ᱵᱤᱦᱟᱨ ᱥᱚᱨᱠᱟᱨ ᱦᱚᱛᱮᱛᱮ ᱦᱤᱱᱫᱤ ᱥᱟᱶᱦᱮᱫ ᱥᱤᱨᱡᱟᱹᱣ ᱞᱟᱹᱜᱤᱫ ᱥᱤᱨᱳᱯᱟᱭ ᱧᱟᱢ ᱞᱮᱫᱟ᱾ ᱚᱱᱠᱟᱜᱮ ᱵᱤᱠᱨᱚᱢᱥᱤᱞᱟ ᱵᱤᱫᱽᱭᱟᱯᱤᱴ ᱠᱷᱚᱱ ᱥᱟᱱᱛᱟᱞᱤ ᱥᱟᱶᱦᱮᱫ ᱦᱟᱨᱟᱵᱩᱨᱩᱭ ᱞᱟᱹᱜᱤᱫ ᱠᱚᱵᱤ ᱨᱚᱛᱱᱚ ᱢᱟᱹᱱ ᱥᱟᱠᱟᱢ ᱠᱚ ᱪᱟᱞ ᱟᱫᱮ ᱛᱟᱦᱮᱸ ᱠᱟᱱᱟ᱾ 1987 ᱤᱥᱣᱤ ᱨᱮ ᱟᱨᱦᱚᱸ ᱵᱤᱦᱟᱨ ᱥᱚᱨᱠᱟᱨ ᱦᱚᱛᱮᱛᱮ ᱡᱚᱱᱡᱟᱛᱤᱭᱚ ᱯᱩᱨᱚᱥᱠᱟᱨ ᱮ ᱧᱟᱢ ᱞᱮᱫᱟ᱾ ᱤᱱᱟᱹ ᱵᱚᱪᱷᱚᱨ ᱜᱮ ᱥᱟᱱᱛᱟᱞᱤ ᱥᱟᱦᱤᱛ ᱯᱚᱨᱤᱥᱚᱫᱽ ᱯᱩᱨᱩᱞᱤᱭᱟᱹ ᱠᱷᱚᱱ ᱫᱚ ᱢᱟᱹᱱ ᱥᱟᱠᱟᱢ ᱟᱨ ᱥᱟᱱᱛᱟᱞᱤ ᱥᱟᱦᱤᱛ ᱯᱚᱨᱤᱥᱚᱫᱽ ᱫᱩᱢᱠᱟ ᱠᱷᱚᱱ ᱫᱚ ᱵᱟᱪᱚᱥᱯᱚᱛᱤ ᱩᱯᱟᱫᱷᱤ ᱠᱚ ᱮᱢᱟᱫᱮ ᱛᱟᱦᱮᱸ ᱠᱟᱱᱟ᱾ 15 ᱢᱟᱨᱪ 1990 ᱦᱤᱞᱳᱜ ᱩᱱᱤ ᱵᱮᱸᱰᱟᱣ ᱛᱟᱭᱚᱢ ᱢᱤᱦᱤᱡᱟᱢ ᱨᱮ ᱢᱟᱱᱚᱛᱟᱱ ᱰᱚᱠᱴᱚᱨ ᱰᱚᱢᱚᱱ ᱥᱟᱦᱩ ᱥᱚᱢᱤᱨ ᱥᱟᱶᱛᱮ ᱛᱚᱲᱮ ᱥᱩᱛᱟᱹᱢ ᱦᱚᱸ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱡᱟᱢᱥᱮᱫᱽᱯᱩᱨ ᱦᱚᱛᱮ ᱛᱮᱠᱚ ᱢᱟᱱᱚᱛ ᱞᱮᱫᱮᱭᱟ᱾ ᱱᱚᱝᱠᱟᱱ ᱪᱚᱴ ᱪᱩᱲᱟᱹ ᱨᱮᱱ ᱚᱱᱚᱬᱦᱤᱭᱟᱹ ᱫᱟᱭᱟ ᱜᱮ 1977 ᱤᱥᱣᱤ ᱨᱮ ᱟᱪᱠᱟ ᱜᱮ ᱞᱟᱠᱣᱟ ᱧᱟᱢ ᱠᱮᱫᱮ ᱛᱮ ᱠᱟᱹᱦᱤᱞ ᱮᱱᱟ ᱟᱨ 1987 ᱤᱥᱣᱤ ᱠᱷᱚᱱ ᱫᱚ ᱵᱟᱹᱭ ᱵᱟᱹᱭ ᱛᱮ ᱢᱮᱫ ᱨᱮᱭᱟᱜ ᱢᱟᱨᱥᱟᱞ ᱦᱚᱸ ᱤᱬᱤᱡ ᱮᱱᱛᱮ ᱥᱟᱶᱦᱮᱫ ᱥᱤᱨᱡᱟᱹᱣ ᱦᱚᱸ ᱛᱷᱩᱠᱩᱢ ᱩᱛᱟᱹᱨ ᱮᱱ ᱛᱟᱭᱟ᱾ ᱟᱨ 1989 ᱤᱥᱣᱤ ᱨᱮᱭᱟᱜ 12 ᱟᱜᱚᱥᱴ ᱦᱤᱞᱳᱜ ᱫᱚ ᱱᱩᱭ ᱱᱟᱢᱰᱟᱠ ᱠᱚᱵᱤ ᱚᱱᱚᱬᱦᱤᱭᱟᱹ ᱱᱟᱨᱟᱭᱚᱱ ᱥᱚᱨᱮᱱ ᱛᱚᱲᱮ ᱥᱩᱛᱟᱹᱢ ᱫᱚ ᱡᱟᱭᱡᱩᱜᱽ ᱞᱟᱹᱜᱤᱫ ᱮ ᱡᱟᱹᱯᱤᱫ ᱛᱷᱤᱨ ᱠᱮᱫᱟ᱾ ᱟᱸᱡᱚᱢ ᱠᱮᱫ ᱛᱟᱵᱚᱱᱟᱯᱮ ᱚᱱᱚᱬᱦᱤᱭᱟᱹ ᱱᱟᱨᱟᱭᱚᱱ ᱥᱚᱨᱮᱱ ᱵᱟᱵᱚᱫ ᱛᱮ ᱛᱷᱩᱛᱤ, ᱛᱷᱩᱛᱤ ᱠᱮᱫᱟᱭ ᱥᱮᱢ ᱵᱮᱥᱨᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱟᱨ ᱨᱚᱵᱤᱱᱟᱛᱷ ᱦᱟᱸᱥᱫᱟ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱚᱫᱮᱥ ᱫᱚᱨᱥᱚᱱ ᱵᱟᱵᱚᱫ ᱛᱮ ᱛᱷᱩᱛᱤ, ᱛᱷᱩᱛᱤᱭᱟᱭ ᱥᱟᱫᱷᱚᱱ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾